ᱦᱟᱭ ᱜᱟᱛᱮ ᱠᱚ, ᱛᱮᱦᱮᱧ ᱟᱵᱟᱨ ᱥᱮᱛᱟᱜ ᱵᱮᱞᱟ ᱨᱮ ᱥᱮᱛᱟᱜ ᱡᱚᱦᱟᱨ᱾ ᱛᱚ ᱛᱮᱦᱮᱧ ᱟᱵᱟᱨ ᱵᱞᱚᱜ ᱤᱧ ᱠᱚᱱᱴᱤᱱᱤᱭᱩ ᱠᱮᱫ ᱛᱟᱵᱚᱱᱟ᱾ ᱛᱮᱦᱮᱧ ᱫᱚ ᱟᱵᱟᱨ ᱱᱚᱜᱼᱚᱭ ᱦᱮᱡ ᱦᱩᱭᱱᱟ ᱚᱱᱛᱮ ᱪᱩᱞᱦᱟᱹ ᱜᱚᱰᱟ ᱥᱮᱫ ᱜᱮ᱾ ᱧᱮᱞᱮᱫ ᱠᱟᱱᱟ ᱯᱮ ᱛᱮᱦᱮᱧ ᱫᱚ ᱦᱩᱭᱩᱜ ᱠᱟᱱᱟ ᱛᱟᱞᱮ ᱞᱮᱴᱚ, ᱛᱟᱞᱮ ᱞᱮᱴᱚ᱾ ᱤᱱᱟᱹ ᱯᱚᱨ ᱱᱚᱣᱟ ᱵᱚᱞᱮ ᱯᱤᱴᱷᱟᱹᱭ ᱦᱩᱭᱩᱜᱼᱟ ᱥᱮ ᱵᱚᱲᱟᱭ ᱦᱩᱭᱩᱜᱼᱟ, ᱡᱟᱦᱟᱸ ᱠᱚ ᱢᱮᱱᱟ᱾ ᱧᱮᱞᱮᱫ ᱠᱟᱱ ᱜᱮᱭᱟ ᱯᱮ᱾ ᱟᱨ ᱱᱚᱣᱟ ᱨᱮᱫᱚ ᱦᱮᱱᱟᱜᱼᱟ ᱦᱚᱞᱚᱝ, ᱱᱚᱜᱼᱚᱭ ᱯᱮ ᱧᱮᱞ ᱮᱫᱟ᱾ ᱛᱚ ᱧᱮᱞ ᱧᱮᱞᱮᱫ ᱠᱟᱱᱟ ᱯᱮ, ᱱᱚᱜᱼᱚᱭ ᱛᱟᱞᱮ ᱞᱮᱴᱚᱧ ᱦᱟᱛ ᱠᱮᱫᱟ ᱵᱟᱹᱲᱤ ᱜᱟᱢᱞᱟ ᱨᱮ᱾ ᱜᱟᱢᱞᱟ ᱨᱮ ᱦᱟᱛ ᱠᱟᱛᱮ ᱱᱤᱛᱚᱜ ᱦᱚᱞᱚᱝ ᱤᱧ ᱩᱰᱩᱠᱟ᱾ ᱦᱚᱞᱚᱝ ᱩᱰᱩᱠ ᱠᱟᱛᱮ ᱫᱚ ᱵᱮᱱᱟᱣ ᱦᱩᱭᱩᱜᱼᱟ᱾ ᱱᱚᱜᱼᱚᱭ ᱯᱮ ᱧᱮᱞ ᱮᱫᱟ, ᱟᱫᱚ ᱟᱫᱣᱟ ᱦᱚᱞᱚᱝ ᱠᱟᱱᱟ, ᱟᱫᱣᱟ ᱦᱚᱞᱚᱝ ᱢᱮᱥᱟᱞ ᱦᱩᱭᱩᱜ ᱠᱟᱱᱟ᱾ ᱧᱮᱞ ᱛᱟᱵᱚᱱ ᱯᱮ᱾ ᱥᱤᱯᱤ ᱥᱟᱹᱛ ᱠᱟᱹᱧ᱾ ᱛᱚ ᱱᱤᱛᱚᱜ ᱱᱚᱣᱟ ᱜᱩᱞᱤ ᱦᱩᱭᱩᱜᱼᱟ ᱥᱮ ᱪᱮᱫ ᱞᱮᱠᱟ ᱦᱩᱭᱩᱜᱼᱟ, ᱤᱧ ᱦᱚᱸ ᱟᱹᱰᱤ ᱫᱚ ᱵᱟᱹᱧ ᱵᱟᱲᱟᱭᱟ᱾ ᱛᱚ ᱪᱮᱫ ᱞᱮᱠᱟᱭ ᱞᱟᱹᱭᱮᱫ ᱛᱟᱵᱚᱱᱟ ᱦᱟᱸᱜ᱾ ᱤᱧᱤᱧ ᱵᱟᱰᱟᱭᱟ᱾ ᱤᱧᱤᱧ ᱵᱟᱰᱟᱭᱟ᱾ ᱢᱮᱨᱚᱢ ᱞᱟᱜᱟ ᱠᱤᱱ ᱢᱮ ᱵᱟ, ᱢᱮᱨᱚᱢ ᱞᱟᱜᱟ ᱠᱤᱱ ᱢᱮᱥᱮ᱾ ᱛᱚ ᱯᱷᱟᱴᱟᱯᱷᱟᱴᱤᱧ ᱥᱤᱯᱤ ᱵᱟᱲᱟ ᱜᱚᱫ ᱠᱮᱫ ᱛᱟᱵᱚᱱᱟ᱾ ᱛᱚ ᱧᱮᱞᱮᱫ ᱠᱟᱱᱟ ᱯᱮ, ᱱᱤᱛᱚᱜ ᱫᱚ ᱱᱚᱣᱟ ᱫᱚ ᱥᱟᱹᱛ ᱮᱱᱟ᱾ ᱱᱤᱛᱚᱜ ᱫᱚ ᱪᱚᱸᱫᱟᱭ ᱦᱩᱭᱩᱜᱼᱟ᱾ ᱪᱚᱸᱫᱟ ᱥᱚᱸᱜᱮ ᱨᱮ ᱛᱟᱦᱮᱱ ᱛᱟᱵᱚᱱ ᱯᱮ, ᱧᱮᱞᱟᱵᱚᱱ ᱪᱮᱫ ᱞᱮᱠᱟ ᱵᱚᱱ ᱤᱥᱤᱱᱟ, ᱪᱮᱫ ᱞᱮᱠᱟᱧ ᱤᱥᱤᱱ ᱫᱟᱲᱮᱭᱟᱜᱼᱟ ᱥᱮ ᱵᱟᱹᱧ ᱤᱥᱤᱱ ᱫᱟᱲᱮᱭᱟᱜᱼᱟ᱾ ᱥᱚᱸᱜᱮ ᱨᱮ ᱛᱟᱦᱮᱱ ᱛᱟᱵᱚᱱ ᱯᱮ, ᱦᱮᱸ᱾ ᱡᱟᱦᱟᱸᱭ ᱜᱮ ᱱᱚᱣᱟ ᱪᱮᱱᱮᱞ ᱡᱩᱫᱤ ᱱᱟᱣᱟ ᱜᱮᱯᱮ ᱧᱮᱞᱮᱫ ᱠᱟᱱ ᱠᱷᱟᱡ, ᱪᱮᱱᱮᱞ ᱨᱮ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱷᱤᱰᱤᱭᱳ ᱢᱚᱡᱽ ᱯᱮ ᱟᱹᱭᱠᱟᱹᱣ ᱠᱷᱟᱱ ᱞᱟᱭᱤᱠ ᱠᱚᱢᱮᱱᱴ ᱛᱟᱵᱚᱱ ᱯᱮ᱾ ᱱᱤᱭᱟᱹ ᱫᱚ ᱰᱩᱢᱵᱩᱜ ᱦᱩᱭᱩᱜᱼᱟ ᱵᱚᱞᱮ, ᱠᱷᱚᱵᱚᱨ ᱟᱸᱡᱚᱢ ᱮᱱᱟ ᱱᱚᱝᱠᱟ᱾ ᱚᱲᱟᱜ ᱨᱮᱱ ᱦᱚᱲᱮ ᱢᱮᱱᱫᱟ ᱰᱩᱢᱵᱩᱜ ᱦᱩᱭᱩᱜᱼᱟ᱾ ᱛᱚ ᱰᱩᱢᱵᱩᱜ ᱦᱩᱭᱩᱜ ᱠᱷᱟᱡ ᱫᱚ ᱜᱩᱞᱤ ᱦᱩᱭᱩᱜᱼᱟ᱾ ᱛᱚ ᱪᱚᱞᱚ ᱵᱚᱱ ᱜᱩᱞᱤ ᱵᱚᱱ ᱮᱛᱚᱦᱚᱵ ᱞᱮᱱ ᱜᱮ, ᱴᱷᱤᱠ ᱜᱮᱭᱟ᱾ ᱛᱚ ᱧᱮᱞᱮᱫ ᱠᱟᱱ ᱜᱮᱭᱟ ᱵᱚᱱ ᱪᱮᱫ ᱞᱮᱠᱟ ᱵᱚᱱ ᱜᱩᱞᱤ ᱫᱟᱲᱮᱭᱟᱜ ᱠᱟᱱᱟ᱾ ᱧᱮᱞ ᱠᱮᱫ ᱯᱮ, ᱱᱚᱜᱼᱚᱭ ᱞᱮ ᱜᱩᱞᱤ ᱥᱟᱹᱛ ᱠᱮᱫᱟ᱾ ᱱᱚᱜᱼᱚᱭ ᱱᱩᱱᱟᱹᱜ ᱞᱟᱹᱴᱩ ᱞᱟᱹᱴᱩ ᱰᱩᱢᱵᱩᱜ ᱦᱩᱭᱩᱜᱼᱟ᱾ ᱧᱮᱞ ᱠᱟᱯᱮ, ᱦᱚᱸᱜᱼᱚᱭ ᱤᱧ ᱥᱟᱹᱛ ᱠᱮᱜᱼᱟ᱾ ᱥᱟᱹᱛ ᱠᱟᱛᱮ ᱱᱤᱛᱚᱜ ᱫᱚ ᱪᱚᱸᱫᱟᱭ ᱦᱩᱭᱩᱜᱼᱟ᱾ ᱛᱚ ᱪᱚᱞᱚ ᱵᱚᱱ ᱪᱚᱸᱫᱟ ᱠᱟᱜ ᱨᱮᱜᱮ ᱵᱚᱱ ᱯᱷᱟᱴᱟᱯᱷᱟᱴ᱾ ᱛᱚ ᱥᱚᱸᱜᱮ ᱨᱮ ᱛᱟᱦᱮᱱ ᱛᱟᱵᱚᱱ ᱯᱮ᱾ ᱵᱟᱥ, ᱯᱷᱟᱴᱟᱯᱷᱟᱴ ᱵᱚᱱ ᱪᱚᱸᱫᱟ ᱵᱟᱲᱟ ᱜᱚᱫ ᱠᱟᱱᱟ ᱯᱮ᱾ ᱱᱚᱣᱟ ᱨᱮ ᱫᱟᱜ ᱤᱧ ᱪᱚᱸᱫᱟ ᱠᱮᱫᱟ᱾ ᱫᱟᱜ ᱪᱚᱸᱫᱟ ᱠᱟᱛᱮ ᱦᱚᱸᱜᱼᱚᱭ ᱱᱤᱛᱚᱜ ᱫᱚ ᱱᱚᱣᱟ ᱛᱮ ᱵᱮᱫ ᱦᱩᱭᱩᱜᱼᱟ᱾ ᱵᱮᱫ ᱠᱟᱛᱮ ᱱᱚᱣᱟ ᱪᱮᱛᱟᱱ ᱨᱮ ᱫᱚᱦᱚᱭ ᱦᱩᱭᱩᱜᱼᱟ, ᱵᱩᱡᱷᱟᱹᱣ? ᱛᱚ ᱱᱚᱝᱠᱟ ᱥᱤᱥᱴᱮᱢ ᱛᱮ ᱟᱞᱮ ᱫᱚᱞᱮ ᱤᱥᱤᱱ ᱫᱟ ᱰᱩᱵᱩᱜ, ᱧᱮᱞ ᱯᱮ᱾ ᱜᱮᱸᱫᱽᱨᱮᱡ ᱠᱟᱱᱟ ᱚᱱᱟ ᱫᱚ ᱢᱚᱡᱽ᱾ ᱛᱚ ᱜᱟᱛᱮ ᱠᱚ, ᱧᱮᱞ ᱠᱮᱫᱟ ᱯᱮ ᱥᱟᱹᱭᱛᱟᱹᱣ ᱮᱱᱟ᱾ ᱱᱤᱛᱚᱜ ᱫᱚ ᱱᱚᱣᱟ ᱪᱮᱛᱟᱱ ᱨᱮ ᱫᱚᱦᱚᱭ ᱦᱩᱭᱩᱜᱼᱟ᱾ ᱛᱚ ᱟᱯᱮ ᱧᱮᱞᱮᱫ ᱠᱟᱱᱟ, ᱱᱚᱣᱟ ᱱᱤᱛᱚᱜ ᱤᱧ ᱫᱚᱦᱚᱭᱟ ᱱᱚᱣᱟ ᱪᱮᱛᱟᱱ ᱨᱮ, ᱴᱷᱤᱠ ᱜᱮᱭᱟ? ᱫᱟᱜ ᱦᱮᱸ ᱤᱭᱟᱹ ᱧᱚᱜ ᱞᱮᱱᱜᱮ, ᱵᱟᱥᱟᱝ ᱧᱚᱜ ᱞᱮᱱᱜᱮ, ᱴᱷᱮᱠᱟᱣ ᱡᱩᱞᱟᱜ ᱨᱮᱜᱮ ᱱᱤᱛᱚᱜ ᱫᱚ ᱡᱩᱞ ᱠᱟᱛᱮ ᱦᱟᱸᱜ ᱤᱧ ᱫᱚᱦᱚᱭᱟ, ᱛᱚᱠᱷᱚᱱ ᱦᱟᱸᱜ ᱤᱧ ᱧᱮᱞ ᱦᱚᱪᱚ ᱵᱮᱱᱟ, ᱴᱷᱤᱠ ᱜᱮᱭᱟ? ᱛᱚ ᱜᱟᱛᱮ ᱠᱚ, ᱱᱤᱛᱚᱜ ᱦᱩᱭᱱᱟ, ᱫᱟᱜ ᱞᱚᱞᱚᱭᱮᱱᱟ ᱡᱟᱹᱱᱤᱡ, ᱛᱷᱚᱲᱟ ᱜᱟᱱ ᱩᱨᱜᱩᱢ ᱧᱚᱜ ᱮᱱᱟ᱾ ᱛᱚ ᱱᱤᱛᱚᱜ ᱠᱷᱟᱫᱽᱞᱮ ᱦᱩᱭᱩᱜᱼᱟ, ᱧᱮᱞᱮᱫ ᱠᱟᱱᱟ ᱯᱮ᱾ ᱱᱤᱛᱚᱜ ᱫᱚ ᱱᱚᱣᱟ ᱪᱮᱛᱟᱱ ᱨᱮᱵᱚᱱ ᱫᱚᱦᱚᱭᱟ ᱱᱚᱸᱰᱮ᱾ ᱛᱚ ᱜᱟᱛᱮ ᱠᱚ, ᱧᱮᱞ ᱠᱮᱫᱟ ᱯᱮ, ᱥᱟᱹᱭᱛᱟᱹᱣ ᱠᱟᱛᱮᱧ ᱦᱟᱹᱨᱩᱵ ᱥᱟᱹᱭᱛᱟᱹᱣ ᱠᱮᱫᱟ᱾ ᱛᱚ ᱱᱤᱛᱚᱜ ᱫᱚ ᱡᱩᱞᱟᱜ ᱦᱩᱭᱩᱜᱼᱟ, ᱛᱤᱱᱟᱹᱜ ᱨᱟᱸᱜᱟᱣ ᱩᱥᱟᱹᱨᱟᱢ ᱡᱩᱞᱟᱜᱼᱟ, ᱛᱤᱱᱟᱹᱜ ᱫᱟᱜ ᱮᱢ ᱦᱮᱰᱮᱡ ᱦᱚᱪᱚᱭᱟ, ᱤᱱᱟᱹᱜ ᱜᱮ ᱤᱥᱤᱱ ᱜᱚᱫᱚᱜᱼᱟ ᱯᱷᱟᱴᱟᱯᱷᱟᱴ᱾ ᱛᱚ ᱧᱮᱞᱮᱫ ᱠᱟᱱᱟ ᱯᱮ, ᱛᱚ ᱪᱚᱞᱚ ᱵᱚᱱ, ᱱᱚᱣᱟ ᱵᱚᱱ ᱦᱮᱰᱮᱡ ᱦᱚᱪᱚ ᱠᱟᱜ ᱨᱮᱜᱮ, ᱯᱷᱟᱴᱟᱯᱷᱟᱴ ᱵᱚᱱ ᱡᱩᱞᱟᱜ ᱨᱮᱜᱮ, ᱴᱷᱤᱠ ᱜᱮᱭᱟ? ᱛᱚ ᱥᱮᱸᱜᱮᱞ ᱦᱚᱸ ᱡᱩᱞᱩᱜ ᱠᱟᱱᱟ ᱱᱚᱣᱟ, ᱛᱚ ᱟᱫᱚ ᱨᱟᱸᱜᱟᱣ ᱧᱚᱜ ᱜᱮ ᱡᱩᱞᱩᱜ ᱠᱟᱱᱟ᱾ ᱛᱚ ᱪᱚᱞᱚ ᱵᱚᱱ, ᱛᱚ ᱤᱥᱤᱱ ᱥᱟᱹᱭᱛᱟᱹᱣ ᱠᱟᱜ ᱨᱮᱜᱮ ᱵᱚᱱ, ᱧᱮᱞᱮᱫ ᱠᱟᱱᱟ ᱵᱚᱱ ᱦᱟᱸᱜ, ᱦᱮᱸ᱾ ᱯᱷᱟᱴᱟᱯᱷᱟᱴ ᱵᱚᱱ ᱡᱩᱞ ᱜᱚᱫᱟ, ᱯᱷᱟᱴᱟᱯᱷᱟᱴ᱾ ᱛᱚ ᱪᱚᱞᱚ ᱵᱚᱱ᱾ ᱛᱚ ᱜᱟᱛᱮ ᱠᱚ, ᱧᱮᱞᱮᱫ ᱠᱟᱱᱟ ᱯᱮ, ᱱᱤᱛᱚᱜ ᱫᱚ ᱫᱟᱜ ᱢᱟᱹᱰᱤ ᱫᱟᱠᱟ ᱢᱮᱱᱟᱜᱼᱟ ᱟᱹᱭᱩᱵᱟᱜ, ᱛᱚ ᱚᱱᱟ ᱡᱚᱢ ᱦᱩᱭᱩᱜ ᱠᱟᱱᱟ᱾ ᱛᱚ ᱫᱟᱜ ᱢᱟᱹᱰᱤ ᱫᱟᱠᱟ ᱦᱚᱸ ᱥᱟᱨᱮᱡ ᱠᱟᱱᱟ ᱟᱭᱢᱟ ᱰᱷᱮᱨ, ᱛᱚ ᱚᱠᱚᱭ ᱡᱚᱢᱟ ᱛᱚᱵᱮ? ᱱᱚᱣᱟ ᱡᱚᱢ ᱦᱩᱭᱩᱜᱼᱟ᱾ ᱚᱱᱟ ᱥᱟᱶᱛᱮ ᱢᱮᱱᱟᱜᱼᱟ ᱟᱨᱦᱚᱸ, ᱱᱚᱣᱟ ᱫᱚ ᱵᱟᱱᱣᱟᱲ ᱡᱤᱞ ᱠᱟᱱᱟ᱾ ᱵᱟᱱᱣᱟᱲ ᱡᱤᱞ ᱠᱟᱱᱟ ᱱᱤᱭᱟᱹ ᱫᱚ᱾ ᱛᱮᱦᱮᱧ ᱯᱮᱭᱟ ᱠᱚ ᱜᱚᱡ ᱞᱮᱱᱟ, ᱯᱮᱭᱟ ᱠᱚ ᱜᱚᱡ ᱞᱮᱫ ᱠᱚᱣᱟ ᱩᱱᱠᱩ᱾ ᱛᱚ ᱤᱥᱤᱱ ᱫᱚ ᱤᱥᱤᱱ ᱮᱱᱟ, ᱟᱫᱚ ᱚᱱᱟ ᱛᱟᱭᱱᱚᱢᱟᱜ ᱫᱚᱦᱚ ᱠᱟᱜ, ᱚᱱᱟ ᱠᱷᱟᱹᱛᱤᱨ ᱛᱮᱜᱮ ᱟᱫᱚ ᱦᱟᱸᱜ ᱱᱤᱛᱚᱜ ᱫᱚ ᱴᱟᱭᱤᱢ ᱮ ᱦᱟᱛ ᱮᱫᱟ᱾ ᱟᱹᱰᱤ ᱜᱷᱟᱹᱲᱤᱡ ᱫᱚ ᱵᱟᱝ ᱞᱟᱜᱟᱜᱼᱟ᱾ ᱤᱥᱤᱱ ᱦᱮᱡ ᱠᱟᱱᱟ᱾ ᱤᱱᱟᱹ ᱠᱟᱛᱮ ᱱᱚᱣᱟ ᱪᱚᱸᱫᱟ ᱥᱟᱹᱭᱛᱟᱹᱣ ᱠᱟᱛᱮ ᱫᱟᱠᱟ ᱪᱚᱸᱫᱟᱭᱟ, ᱛᱟᱨᱯᱚᱨ ᱩᱛᱩᱭᱟ ᱦᱟᱸᱜ᱾ ᱛᱮᱦᱮᱧᱟᱜ ᱩᱛᱩ ᱫᱚ ᱟᱨᱦᱚᱸ ᱟᱹᱰᱤ ᱥᱯᱮᱥᱟᱞ ᱦᱩᱭᱩᱜ ᱞᱟᱹᱜᱤᱫ᱾ ᱛᱮᱦᱮᱧᱟᱜ ᱩᱛᱩ ᱫᱚ ᱦᱩᱭᱩᱜ ᱠᱟᱱᱟ, ᱟᱱᱰᱟᱧ ᱫᱚᱦᱚ ᱠᱟᱜ, ᱜᱮᱫ ᱠᱟᱛᱮᱧ ᱫᱚᱦᱚ ᱠᱟᱜ ᱚᱱᱮ ᱤᱭᱟᱹ, ᱚᱠᱟᱨᱮ ᱦᱟᱸᱜ? ᱦᱟᱱᱟ ᱱᱟᱰᱮ ᱦᱟᱱᱮ᱾ ᱧᱮᱞ ᱧᱟᱢᱮᱫ ᱠᱟᱱ ᱜᱮᱭᱟ ᱯᱮ ᱦᱟᱱᱟ ᱱᱟᱰᱮ ᱦᱟᱱᱮ᱾ ᱚᱱᱟ ᱫᱚ ᱦᱩᱭᱩᱜ ᱠᱟᱱᱟ ᱪᱮᱫ ᱠᱟᱱᱟ? ᱧᱮᱞ ᱧᱟᱢᱮᱫ ᱠᱟᱱ ᱜᱮᱭᱟ ᱯᱮ, ᱠᱟᱭᱨᱟ ᱵᱟᱦᱟ ᱠᱟᱱᱟ᱾ ᱠᱟᱭᱨᱟ ᱵᱟᱦᱟ ᱩᱛᱩ ᱦᱩᱭᱩᱜᱼᱟ ᱛᱮᱦᱮᱧ ᱫᱚ ᱟᱨᱦᱚᱸ᱾ ᱡᱟᱦᱟᱸ ᱫᱚ ᱢᱤᱫᱴᱮᱡ ᱵᱷᱤᱰᱤᱭᱳ ᱨᱤᱧ ᱩᱫᱩᱜ ᱞᱮᱫᱟ, ᱟᱨᱦᱚᱸ ᱚᱱᱟᱜᱮ ᱩᱛᱩ ᱦᱩᱭᱩᱜᱼᱟ ᱛᱮᱦᱮᱧ ᱫᱚ᱾ ᱛᱚ ᱥᱚᱸᱜᱮ ᱨᱮ ᱛᱟᱦᱮᱱ ᱛᱟᱵᱚᱱ ᱯᱮ ᱜᱟᱛᱮ ᱠᱚ, ᱟᱨ ᱪᱮᱫ ᱞᱮᱠᱟ ᱯᱮ ᱟᱹᱭᱠᱟᱹᱣᱟ ᱱᱚᱣᱟ ᱵᱷᱤᱰᱤᱭᱳ ᱞᱟᱹᱭ ᱛᱟᱵᱚᱱ ᱯᱮ ᱠᱚᱢᱮᱱᱴ ᱨᱮ, ᱴᱷᱤᱠ ᱜᱮᱭᱟ? ᱠᱟᱭᱨᱟ ᱵᱷᱟᱡᱟ ᱦᱩᱭᱩᱜᱼᱟ ᱦᱟᱸᱜ ᱛᱮᱦᱮᱧ ᱫᱚ᱾ ᱟᱫᱚ ᱤᱧ ᱫᱚ ᱯᱟᱥᱮᱡ ᱤᱱᱟᱹᱜ ᱛᱮ ᱵᱟᱹᱧ ᱛᱟᱦᱮᱱ ᱠᱷᱟᱡ, ᱯᱟᱥᱮᱡ ᱱᱚᱣᱟ ᱵᱷᱤᱰᱤᱭᱳ ᱫᱚ ᱟᱨ ᱵᱟᱝ ᱦᱩᱭᱩᱜ ᱠᱷᱟᱡ, ᱧᱮᱞ ᱛᱟᱵᱚᱱ ᱯᱮ, ᱱᱚᱜᱼᱚᱭ ᱥᱟᱞᱟᱭᱮᱫ ᱠᱟᱱᱟ᱾